ᱨᱮᱭᱟᱜ ᱥᱚᱝᱵᱤᱫᱷᱟᱱ 13 ᱨᱮᱭᱟᱜ 3, ᱡᱟᱦᱟᱸᱴᱟᱜ ᱱᱤᱱ ᱢᱟᱨᱟᱝ ᱚᱫᱷᱤᱠᱟᱨ ᱮ ᱮᱢ ᱟᱠᱟᱫ ᱵᱚᱱᱟ ᱠᱤ ᱟᱵᱚᱣᱟᱜ ᱡᱚ ᱯᱟᱨᱚᱢᱯᱚᱨᱤᱠ ᱨᱩᱰᱷᱤᱵᱟᱫᱤᱛᱟ ᱦᱮᱱᱟᱜᱼᱟ, वो एक कानून है, वो एक विधि है। जब हमें इतनी बड़ी पावर दी है, तो ᱪᱤᱠᱟᱹ ᱵᱟᱵᱚᱱ ᱥᱟᱢᱴᱟᱣ ᱮᱫᱟ ᱟᱵᱚᱣᱟᱜ ᱫᱷᱚᱨᱚᱢ ᱟᱨ ᱠᱚᱨᱚᱢ, ᱟᱵᱚᱣᱟᱜ ᱡᱟᱹᱛᱤ ᱟᱨ ᱫᱷᱚᱨᱚᱢ? ᱢᱟ ᱵᱟᱞᱟ ᱢᱟᱨᱟᱝ ᱵᱩᱨᱩ ᱦᱚᱸ ᱚᱱᱠᱟᱭ ᱥᱮᱨᱮᱧ ᱟᱠᱟᱫ ᱵᱚᱱᱟ, ᱨᱟᱜᱟ ᱵᱟᱜᱟ, ᱨᱟᱜᱟ ᱵᱟᱜᱟ, ᱨᱟᱭᱵᱟᱨ ᱞᱮᱸᱰᱚᱢ, ᱨᱟᱜᱟ ᱵᱟᱜᱟ, ᱨᱟᱜᱟ ᱵᱟᱜᱟ, ᱛᱤᱞᱢᱤᱧ ᱛᱤᱡᱩ᱾ ᱢᱟᱨᱟᱝ ᱢᱟᱹᱪᱤ ᱨᱮ ᱫᱩᱲᱩᱵ ᱟᱠᱟᱱ ᱥᱟᱱᱟᱢ ᱢᱟᱹᱡᱷᱤ ᱠᱚ, ᱞᱩᱜᱩᱵᱩᱨᱩ ᱜᱷᱟᱱᱴᱟ ᱜᱟᱲᱤ ᱨᱮᱱ ᱥᱚᱪᱤᱵᱽ ᱢᱚᱦᱳᱫᱚᱭ, ᱚᱫᱷᱭᱚᱠᱥ ᱢᱚᱦᱳᱫᱚᱭ, ᱥᱚᱢᱤᱛᱤ ᱨᱮᱱ ᱥᱟᱱᱟᱢ ᱠᱚᱲᱟ ᱠᱚ, ᱤᱧ ᱦᱚᱸ ᱱᱚᱣᱟ ᱥᱚᱢᱤᱛᱤ ᱨᱮᱱ ᱠᱟᱹᱢᱤᱭᱟᱹ ᱠᱚᱲᱟ ᱠᱟᱱ ᱜᱤᱭᱟᱹᱧ᱾ ᱟᱨ ᱫᱤᱥᱚᱢ ᱫᱤᱥᱚᱢ ᱠᱷᱚᱱ ᱥᱮᱴᱮᱨ ᱟᱠᱟᱱ ᱥᱟᱱᱟᱢ ᱵᱚᱭᱦᱟ ᱢᱤᱥᱤ ᱠᱚ, ᱫᱷᱚᱨᱚᱢ ᱫᱩᱞᱟᱹᱲᱤᱭᱟᱹ ᱠᱚ, ᱤᱧ ᱥᱮᱫ ᱠᱷᱚᱱ ᱫᱩᱞᱟᱹᱲ ᱡᱚᱦᱟᱨ᱾ ᱟᱵᱚ ᱵᱚᱱ ᱵᱟᱲᱟᱭ ᱜᱮᱭᱟ, ᱴᱷᱟᱹᱠᱨᱟᱹᱱᱟᱜ ᱦᱟᱸᱥᱞᱤ ᱡᱟᱝ ᱨᱮᱭᱟᱜ ᱢᱟᱭᱞᱟ, ᱡᱚᱡᱚᱢ ᱥᱮᱱᱟᱜ ᱢᱟᱭᱞᱟ ᱛᱮᱫᱚ ᱦᱟᱸᱥ ᱟᱨ ᱞᱮᱸᱜᱟ ᱥᱮᱱᱟᱜ ᱢᱟᱭᱞᱟ ᱛᱮᱫᱚ ᱦᱟᱸᱥᱤᱞ᱾ ᱚᱱᱟ ᱠᱷᱟᱹᱛᱤᱨ ᱟᱵᱚ ᱫᱚ ᱦᱟᱸᱥ ᱟᱨ ᱦᱟᱸᱥᱤᱞ ᱨᱮᱱ ᱵᱚᱝᱥᱚᱡᱽ ᱠᱟᱱᱟ ᱵᱚᱱ, ᱡᱚᱱᱚᱢᱚᱜ ᱠᱟᱱᱟ ᱵᱚᱱ᱾ ᱞᱟᱜᱽᱲᱮ ᱣᱟᱞᱟ ᱥᱮ ᱢᱤᱣᱡᱤᱠ ᱣᱟᱞᱟ ᱯᱮ ᱵᱮᱨᱮᱫ ᱟᱠᱟᱱ ᱜᱮᱭᱟ ᱵᱟᱹᱵᱩ? ᱢᱟᱥᱮ ᱢᱤᱣᱡᱤᱠ ᱣᱟᱞᱟ ᱢᱤᱫ ᱠᱟᱹᱴᱤᱡ ᱞᱟᱜᱽᱲᱮ ᱢᱟᱥᱮ ᱵᱟᱡᱟᱣ ᱠᱟᱹᱛᱤᱧ ᱢᱮ᱾ ᱟᱫᱚ ᱢᱟᱨᱟᱝ ᱵᱩᱨᱩᱭ ᱥᱮᱨᱮᱧ ᱮᱫᱟ ᱟᱵᱚ ᱧᱮᱞᱛᱮ, ᱟᱵᱚᱨᱮᱱ ᱵᱚᱝᱥᱚᱡᱽ ᱧᱮᱞᱛᱮ ᱥᱮᱨᱮᱧ ᱮᱫᱟᱭ, ᱟᱵᱚᱨᱮᱱ ᱯᱤᱞᱪᱩ ᱦᱟᱲᱟᱢ ᱧᱮᱞᱛᱮ ᱥᱮᱨᱮᱧ ᱮᱫᱟᱭ᱾ ᱨᱟᱜᱟ ᱵᱟᱜᱟ, ᱨᱟᱜᱟ ᱵᱟᱜᱟ, ᱨᱟᱭᱵᱟᱨ ᱞᱮᱸᱰᱚᱢ, ᱨᱟᱜᱟ ᱵᱟᱜᱟ, ᱨᱟᱜᱟ ᱵᱟᱜᱟ, ᱛᱤᱞᱢᱤᱧ ᱛᱤᱡᱩ᱾ ᱢᱟ ᱵᱟᱞᱟ ᱢᱟᱨᱟᱝ ᱵᱩᱨᱩ ᱦᱚᱸ ᱚᱱᱠᱟᱭ ᱥᱮᱨᱮᱧ ᱟᱠᱟᱫ ᱵᱚᱱᱟ, ᱨᱟᱜᱟ ᱵᱟᱜᱟ, ᱨᱟᱜᱟ ᱵᱟᱜᱟ, ᱨᱟᱭᱵᱟᱨ ᱞᱮᱸᱰᱚᱢ, ᱨᱟᱜᱟ ᱵᱟᱜᱟ, ᱨᱟᱜᱟ ᱵᱟᱜᱟ, ᱛᱤᱞᱢᱤᱧ ᱛᱤᱡᱩ᱾ ᱦᱚᱵᱚᱨ ᱜᱮ ᱜᱚᱥᱟᱱᱮᱭᱟ ᱜᱚ, ᱪᱚᱜ ᱜᱮ ᱜᱚ ᱥᱟᱱᱟᱲ, ᱨᱟᱭᱵᱟᱨ ᱞᱮᱰᱚᱢ ᱜᱚ ᱛᱤᱞᱢᱤᱧ ᱛᱤᱡᱩ᱾ ᱨᱟᱜᱟ ᱵᱟᱜᱟ, ᱨᱟᱜᱟ ᱵᱟᱜᱟ, ᱨᱟᱭᱵᱟᱨ ᱞᱮᱰᱚᱢ᱾ ᱨᱟᱜᱟ ᱵᱟᱜᱟ, ᱨᱟᱜᱟ ᱵᱟᱜᱟ, ᱛᱤᱞᱢᱤᱧ ᱛᱤᱡᱩ᱾ ᱟᱫᱚ ᱚᱱᱠᱟ ᱜᱮ ᱥᱮᱨᱮᱧ ᱟᱹᱰᱤ ᱫᱩᱠ ᱠᱟᱛᱷᱟ ᱫᱚᱠᱚ ᱞᱟᱹᱭ ᱠᱟᱜ ᱜᱮᱭᱟ᱾ ᱟᱫᱚ ᱥᱮᱨᱮᱧ ᱜᱤᱧ ᱞᱟᱹᱭ ᱟᱯᱮ ᱠᱟᱱᱟ ᱱᱚᱣᱟ᱾ ᱟᱫᱚ ᱡᱚᱵ ᱠᱤᱱ ᱦᱟᱨᱟᱭᱮᱱᱟ, ᱵᱩᱨᱩᱭᱮᱱᱟ, ᱢᱟᱨᱟᱝ ᱵᱩᱨᱩ ᱥᱟᱶᱛᱮ, ᱢᱟᱨᱟᱝ ᱵᱩᱨᱩ ᱜᱮ ᱟᱵᱚᱨᱮᱱ ᱫᱚ ᱠᱟᱱᱟᱭ ᱥᱟᱱᱟᱢᱤ᱾ ᱟᱫᱚ ᱚᱱᱟ ᱨᱟᱱᱩ ᱵᱟᱠᱚ ᱢᱮᱱᱫᱟ, ᱨᱟᱱᱩ ᱨᱟᱭ ᱠᱚ ᱪᱟᱞᱟᱣ ᱞᱮᱱᱟ, ᱟᱫᱚ ᱚᱸᱰᱮ ᱞᱟᱜᱽᱲᱮ ᱠᱚ ᱥᱮᱨᱮᱧ ᱮᱫᱟ᱾ ᱟᱨᱚ ᱪᱮᱫ ᱞᱮᱠᱟ ᱠᱚ ᱥᱮᱨᱮᱧ ᱮᱫᱟ? ᱟᱫᱚ ᱜᱚᱲᱚᱢᱮᱭᱟ ᱥᱟᱹᱜᱟᱹᱭ ᱛᱟᱹᱠᱤᱱ, ᱵᱤᱨᱤ ᱵᱤᱨᱤ ᱵᱚᱱ ᱫᱟᱬᱟᱱᱟ, ᱜᱚᱴᱟ ᱵᱤᱨᱤ ᱵᱚᱱ ᱫᱟᱬᱟᱭᱟ, ᱵᱤᱨᱤ ᱵᱤᱨᱤ ᱵᱚᱱ ᱫᱟᱬᱟᱭᱟ, ᱜᱚᱴᱟ ᱵᱤᱨᱤ ᱵᱚᱱ ᱫᱟᱬᱟᱭᱟ᱾ ᱡᱟᱨᱟ ᱡᱟᱱᱮ ᱪᱟᱣᱞᱮ ᱫᱚᱵᱚᱱ ᱞᱟ ᱟᱹᱜᱩᱭᱟ᱾ ᱮᱱᱟ ᱜᱚᱲᱚᱢ ᱜᱚᱲᱚᱭᱟ, ᱮᱱᱟ ᱜᱚᱲᱚᱢ ᱜᱚᱲᱚᱭᱟ, ᱡᱟᱨᱟ ᱡᱟᱱᱮ ᱫᱚᱵᱚᱱ ᱞᱟ ᱟᱹᱜᱩᱭᱟ᱾ ᱵᱤᱨᱤ ᱵᱚᱱ ᱫᱟᱬᱟᱭᱟ, ᱜᱚᱴᱟ ᱵᱤᱨᱤ ᱵᱚᱱ ᱫᱟᱬᱟᱭᱟ, ᱜᱚᱴᱟ ᱵᱚᱱ ᱫᱟᱬᱟᱭᱟ᱾ ᱡᱟᱦᱟᱸ ᱫᱚ ᱱᱤᱱ ᱢᱟᱨᱟᱝ ᱚᱫᱷᱤᱠᱟᱨ ᱮ ᱮᱢ ᱟᱠᱟᱫ ᱵᱚᱱᱟ ᱠᱤ ᱟᱵᱚᱣᱟᱜ ᱡᱚ ᱯᱟᱨᱚᱢᱯᱚᱨᱤᱠ ᱨᱩᱰᱷᱤᱵᱟᱫᱤᱛᱟ ᱦᱮᱱᱟᱜᱼᱟ, वो एक कानून है, वो एक विधि है। जब हमें इतनी बड़ी पावर दी है, तो ᱪᱤᱠᱟᱹ ᱵᱟᱵᱚᱱ ᱥᱟᱢᱴᱟᱣ ᱮᱫᱟ ᱟᱵᱚᱣᱟᱜ ᱫᱷᱚᱨᱚᱢ ᱟᱨ ᱠᱚᱨᱚᱢ, ᱟᱵᱚᱣᱟᱜ ᱡᱟᱹᱛᱤ ᱟᱨ ᱫᱷᱚᱨᱚᱢ? ᱥᱚᱝᱵᱤᱫᱷᱟᱱ ᱨᱮ ᱤᱱ ᱢᱟᱨᱟᱝ ᱫᱟᱲᱮ ᱦᱮᱱᱟᱜᱼᱟ, ᱵᱟᱵᱚᱱ ᱵᱟᱲᱟᱭᱟ ᱥᱚᱝᱵᱤᱫᱷᱟᱱ ᱨᱮᱭᱟᱜ ᱫᱟᱲᱮ᱾ ᱯᱟᱨᱮᱥᱟᱱ ᱢᱮᱱᱟᱜ ᱵᱚᱱᱟ ᱥᱮ? ᱫᱤᱠᱩ ᱠᱚ ᱥᱤᱭᱮᱫᱟ, ᱦᱚᱲ ᱠᱚ ᱥᱤᱭᱮᱫᱟ, ᱦᱟᱹᱱᱤ ᱨᱮᱡ ᱵᱚᱱᱟᱭ, ᱱᱩᱭ ᱨᱮᱡ ᱵᱚᱱᱟᱭ, ᱪᱤᱠᱟᱹᱭ? ᱡᱚᱵ 1855 ᱨᱮ ᱵᱤᱨ ᱥᱤᱫᱩ ᱠᱟᱹᱱᱦᱩ ᱠᱤᱱ ᱦᱩᱞ ᱠᱮᱫᱟ, ᱛᱚ ᱥᱟᱱᱛᱷᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ ᱵᱮᱱᱟᱣ ᱮᱱᱟ᱾ ᱟᱨ ᱥᱟᱱᱛᱷᱟᱞ ᱯᱟᱨᱜᱟᱱᱟ ᱠᱟᱥᱛᱠᱟᱨᱤ ᱚᱫᱷᱤᱱᱤᱭᱚᱢ ᱫᱚ ᱢᱚᱴᱟᱢᱩᱴᱤ ᱜᱤᱧ ᱞᱟᱹᱭ ᱟᱯᱮ ᱠᱟᱱᱟ ᱠᱤ ᱫᱷᱟᱨᱟ 20 ᱮ ᱢᱮᱱ ᱮᱫᱟ ᱠᱤ ᱠᱚᱭ ᱵᱷᱤ ᱡᱚᱢᱤᱱ ᱚᱠᱚᱭ ᱴᱷᱮᱱ ᱦᱚᱸ ᱵᱟᱢ ᱟᱹᱠᱷᱨᱤᱧ ᱫᱟᱲᱮᱭᱟᱜᱼᱟ᱾ ᱦᱮᱸ, ᱟᱢᱨᱮᱱ ᱢᱤᱥᱨᱟᱢ ᱮᱢ ᱫᱟᱲᱮᱭᱟᱭᱟ, ᱟᱢ ᱜᱚᱜᱚᱢ ᱮᱢ ᱫᱟᱲᱮᱭᱟᱭᱟ, ᱞᱮᱠᱤᱱ ᱚᱠᱚᱭ ᱴᱷᱮᱱ ᱵᱟᱢ ᱟᱹᱠᱷᱨᱤᱧ ᱫᱟᱲᱮᱭᱟᱜᱼᱟ᱾ ᱫᱷᱟᱨᱟ 35 ᱮ ᱢᱮᱱ ᱮᱫᱟ, ᱢᱟᱛᱨᱚ 71 ᱴᱟ ᱜᱮ ᱫᱷᱟᱨᱟ ᱦᱮᱱᱟᱜᱼᱟ᱾ ᱚᱸᱰᱮ ᱫᱚ ᱡᱟᱦᱮᱨ ᱚᱞ ᱟᱠᱟᱱᱟ ᱢᱟᱨᱟᱝ ᱥᱟᱱᱛᱷᱟᱞ ᱯᱟᱨᱜᱟᱱᱟ ᱨᱮ᱾ ᱟᱨ ᱚᱸᱰᱮ ᱱᱤᱛᱚᱜ ᱫᱚ ᱪᱟᱨᱪ ᱠᱚ ᱵᱮᱱᱟᱜ ᱠᱟᱱᱟ, ᱡᱟᱦᱮᱨ ᱚᱞ ᱟᱠᱟᱱᱟ ᱫᱷᱟᱨᱟ 35 ᱨᱮ᱾ ᱟᱨ ᱫᱷᱟᱨᱟ 53 ᱨᱮ ᱚᱞ ᱟᱠᱟᱱᱟ, ᱠᱚᱭ ᱵᱷᱤ ᱡᱚᱨᱩᱨᱚᱛ ᱯᱟᱲᱟᱜᱼᱟ ᱡᱩᱫᱤ ᱥᱚᱨᱠᱟᱨ, ᱢᱮᱱᱠᱷᱟᱱ ᱫᱚ ᱡᱚᱢᱤᱱᱮ ᱚᱫᱷᱤᱜᱨᱚᱦᱚᱱ ᱫᱟᱲᱮᱭᱟᱜᱼᱟ᱾ ᱢᱚᱴᱟᱢᱩᱴᱤ SPT act ᱫᱚ ᱡᱟᱫᱟ ᱵᱟᱲᱟ ᱫᱚ ᱵᱟᱹᱱᱩᱜᱼᱟ, ᱠᱟᱹᱴᱤᱡ ᱢᱟᱪᱷᱟ ᱜᱮᱭᱟ᱾ ᱞᱮᱠᱤᱱ ᱩᱛᱛᱚᱨᱤ ᱪᱷᱳᱴᱳ ᱱᱟᱜᱽᱯᱩᱨ, ᱠᱚᱞᱦᱟᱱ, ᱟᱵᱚ ᱥᱟᱱᱟᱢ 1908, 11 ᱱᱚᱵᱷᱮᱢᱵᱚᱨ 1908 ᱨᱮ ᱟᱵᱚᱣᱟᱜ ᱞᱟᱹᱜᱩᱭᱮᱱ ᱛᱟᱵᱚᱱᱟ ᱠᱟᱹᱱᱩᱱ ᱵᱚᱭᱦᱟ᱾ ᱟᱨ ᱱᱚᱣᱟ ᱠᱟᱹᱱᱩᱱ ᱞᱟᱹᱜᱩ ᱠᱟᱛᱮ ᱪᱤᱠᱟᱹ ᱵᱚᱱ ᱨᱮᱡ ᱦᱚᱪᱚᱜ ᱠᱟᱱᱟ? ᱪᱮᱫ ᱛᱮ ᱵᱟᱵᱚᱱ ᱫᱟᱲᱮᱭᱟᱜ ᱠᱟᱱᱟ? ᱛᱤᱱ ᱨᱮ ᱵᱚᱱ ᱩᱭᱦᱟᱹᱨ ᱫᱟᱲᱮᱭᱟᱫᱟ? ᱥᱮ ᱟᱵᱚᱨᱮᱱ ᱨᱟᱡᱽᱱᱮᱛᱟ ᱠᱚ ᱛᱤᱱ ᱨᱮ ᱠᱚ ᱩᱭᱦᱟᱹᱨ ᱫᱟᱲᱮᱭᱟᱫᱟ? ᱜᱚᱴᱟ ᱨᱟᱸᱪᱤ ᱰᱤ ᱥᱤᱰᱩᱞ ᱮᱨᱤᱭᱟ ᱮᱱᱟ, ᱜᱚᱴᱟ ᱵᱳᱠᱟᱨᱳ ᱪᱟᱞᱟᱣ ᱮᱱᱟ, ᱡᱟᱦᱟᱸ ᱨᱮ 35% ᱨᱮ ᱛᱟᱦᱮᱸ ᱠᱟᱱᱟ, ᱜᱚᱴᱟ ᱠᱳᱞ ᱤᱱᱰᱤᱭᱟ ᱪᱟᱞᱟᱣ ᱮᱱᱟ᱾ ᱪᱤᱠᱟᱹᱭ? ᱱᱚᱣᱟ CNT act ᱵᱟᱵᱚᱱ ᱵᱟᱲᱟᱭᱟ, ᱵᱟᱝ ᱫᱚ ᱟᱵᱚᱨᱮᱱ ᱱᱮᱛᱟ ᱠᱚ ᱵᱟᱲᱟᱭ, ᱵᱟᱝ ᱫᱚ ᱟᱵᱚᱨᱮᱱ ᱵᱩᱫᱽᱫᱷᱤᱡᱤᱵᱤ ᱦᱚᱸ ᱵᱟᱠᱚ ᱵᱟᱲᱟᱭᱟ᱾ ᱟᱫᱚ ᱢᱮᱱ ᱢᱮᱱ ᱫᱷᱟᱨᱟᱧ ᱞᱟᱹᱭ ᱟᱯᱮ ᱠᱟᱱᱟ, ᱥᱤᱫᱷᱟᱹ ᱤᱧ ᱫᱚ ᱮᱠᱴ ᱨᱤᱧ ᱪᱟᱞᱟᱜ ᱠᱟᱱᱟ᱾ 12 ᱥᱟᱞ ᱫᱷᱟᱹᱨᱤᱡ ᱫᱷᱟᱨᱟ 17ᱭ ᱢᱮᱱ ᱮᱫᱟ, 16ᱭ ᱢᱮᱱ ᱮᱫᱟ, ᱟᱢ ᱫᱚ ᱡᱟᱢᱤᱱ ᱡᱟᱭᱜᱟ ᱫᱚ ᱟᱞᱚ ᱯᱮ ᱤᱠᱟᱹ ᱠᱟᱜᱼᱟ᱾ ᱟᱢ ᱡᱩᱫᱤᱢ ᱤᱠᱟᱹ ᱠᱟᱫᱟ, ᱟᱨ 12 ᱥᱟᱞ ᱫᱷᱟᱹᱨᱤᱡ ᱡᱩᱫᱤ ᱡᱟᱦᱟᱸᱭ ᱫᱤᱠᱩ ᱪᱷᱟᱹᱛᱤᱠ ᱡᱟᱹᱛ ᱮ ᱥᱤ ᱠᱮᱫ ᱛᱟᱢᱟ, ᱥᱮ ᱥᱟᱡᱟᱢ ᱮᱢᱟ ᱫᱮᱭᱟ, ᱢᱮᱱᱠᱷᱟᱱ ᱩᱱᱤ ᱠᱟᱹᱱᱩᱱᱤ ᱦᱟᱠᱫᱟᱨ ᱵᱮᱱᱟᱜ ᱠᱟᱱ ᱛᱟᱭᱟ᱾ ᱤᱥᱞᱤᱭᱮ ᱡᱟᱦᱟᱱᱟᱜ ᱜᱮ ᱯᱮ ᱮᱢᱟ ᱠᱚᱣᱟ, ᱵᱟᱴᱟ ᱛᱟᱴᱟ ᱛᱮ 2-3 ᱥᱮᱨᱢᱟ ᱮᱢᱟ ᱠᱚᱯᱮ ᱟᱨ ᱞᱟᱜᱟ ᱠᱚᱯᱮ ᱟᱨ ᱮᱴᱟᱜ ᱠᱚ ᱟᱨᱚ ᱮᱢᱟ ᱠᱚᱯᱮ᱾ ᱚᱱᱟ ᱛᱟᱭᱚᱢ ᱪᱮᱫ ᱢᱮᱱ ᱞᱮᱫᱟ? 12 ᱥᱟᱞ ᱠᱮ ᱵᱟᱫ 21 ᱠᱚᱭ ᱢᱮᱱ ᱮᱫᱟ, ᱟᱢᱟᱜ ᱠᱷᱟᱛᱤᱭᱟᱱᱤ ᱨᱮᱭᱟᱛ ᱡᱟᱢᱤᱱ ᱨᱮ ᱡᱟᱦᱟᱸᱴᱟᱜ ᱜᱮ ᱫᱟᱨᱮ ᱦᱮᱱᱟᱜ ᱛᱟᱢ, ᱢᱟᱛᱠᱚᱢ ᱫᱟᱨᱮ, ᱥᱟᱨᱡᱚᱢ ᱫᱟᱨᱮ, ᱟᱢᱟᱜ ᱯᱩᱨᱱ ᱚᱫᱷᱤᱠᱟᱨ ᱦᱮᱱᱟᱜ ᱛᱟᱢᱟ, ᱠᱳᱭ ᱵᱷᱤ ᱯᱷᱚᱨᱮᱥᱴ ᱰᱤᱯᱟᱨᱴᱢᱮᱱᱴ ᱠᱷᱚᱱ ᱯᱟᱨᱢᱤᱥᱚᱱ ᱦᱟᱛᱟᱣ ᱨᱮᱭᱟᱜ ᱫᱚᱨᱠᱟᱨ ᱵᱟᱹᱱᱩᱜ ᱛᱟᱢᱟ᱾ ᱞᱮᱠᱤᱱ ᱟᱵᱚ ᱪᱤᱠᱟᱹᱭᱮᱫ ᱵᱚᱱᱟ ᱠᱚ? ᱵᱚᱱ ᱵᱤᱵᱷᱟᱜᱽ ᱴᱷᱮᱱ ᱠᱚ ᱠᱮᱥ ᱟᱵᱚᱱ ᱠᱟᱱᱟ ᱟᱨ ᱡᱮᱞ ᱠᱚ ᱟᱫᱮᱨᱮᱫ ᱵᱚᱱᱟ᱾ ᱪᱤᱠᱟᱹ ᱠᱤ ᱟᱵᱚ ᱫᱚ ᱟᱵᱚᱣᱟᱜ ᱠᱟᱹᱱᱩᱱ ᱜᱮ ᱵᱟᱵᱚᱱ ᱵᱟᱲᱟᱭᱟ᱾ 21 ᱨᱮᱭᱟᱜ ᱠᱚ, ᱠᱳᱭ ᱵᱷᱤ ᱠᱷᱟᱛᱤᱭᱟᱱᱤ ᱡᱟᱢᱤᱱ ᱨᱮ ᱟᱢᱟᱜ ᱫᱟᱨᱮ ᱦᱮᱱᱟᱜ ᱛᱟᱢᱟ, ᱟᱢ ᱢᱟᱜᱽ ᱢᱮ᱾ ᱦᱮᱸ, ᱞᱮᱠᱤᱱ ᱱᱚᱣᱟ ᱴᱷᱮᱱ ᱩᱞᱴᱟ ᱦᱮᱱᱟᱜ, ᱥᱟᱱᱛᱷᱟᱞ ᱯᱟᱨᱜᱟᱱᱟ ᱨᱮ ᱢᱟᱛᱠᱚᱢ ᱫᱟᱨᱮ ᱫᱚ ᱵᱟᱢ ᱢᱟᱜ ᱫᱟᱲᱮᱭᱟᱜᱼᱟ᱾ ᱚᱱᱟ ᱫᱚ ᱮᱥᱰᱤᱳ ᱨᱮᱭᱟᱜ ᱯᱟᱨᱢᱤᱥᱚᱱ ᱛᱮᱜᱮ ᱢᱟᱜᱚᱜᱼᱟ ᱥᱟᱱᱛᱷᱟᱞ ᱯᱟᱨᱜᱟᱱᱟ ᱨᱮᱫᱚ᱾ ᱞᱮᱠᱤᱱ ᱟᱵᱚ ᱱᱚᱣᱟ ᱥᱤᱮᱱᱴᱤ ᱮᱠᱴ ᱡᱟᱦᱟᱸ ᱨᱮ ᱞᱟᱹᱜᱩ ᱦᱮᱱᱟ, ᱚᱸᱰᱮ ᱫᱚ ᱢᱟᱜ ᱫᱟᱲᱮᱭᱟᱜᱼᱟ᱾ ᱚᱱᱟ ᱛᱟᱭᱚᱢ ᱪᱮᱫ ᱦᱩᱭᱩᱜ ᱛᱟᱵᱚᱱᱟ? 46, ᱟᱸᱡᱚᱢ ᱠᱟᱜ ᱯᱮ, ᱱᱚᱣᱟ ᱫᱚ ᱞᱩᱛᱩᱨ ᱨᱮᱵᱮᱫ ᱯᱮ᱾ ᱱᱚᱣᱟ 46 ᱜᱮ, ᱱᱚᱣᱟ ᱫᱚᱵᱚᱱ ᱢᱮᱛᱟᱜ ᱠᱟᱱᱟ ᱦᱚᱲᱢᱚ ᱨᱮᱭᱟᱜ ᱡᱮᱞᱮᱠᱟ ᱟᱵᱚᱣᱟᱜ ᱫᱷᱟᱲᱠᱟᱱ, ᱡᱟᱹᱢᱤᱱ ᱨᱮᱭᱟᱜ ᱫᱷᱟᱲᱠᱟᱱ ᱥᱮ ᱥᱤᱮᱱᱴᱤ ᱨᱮᱭᱟᱜ ᱫᱷᱟᱲᱠᱟᱱ ᱫᱚ 46 ᱠᱟᱱᱟ᱾ 46 ᱨᱮᱭᱟᱜ ᱠᱚᱭ ᱢᱮᱱ ᱮᱫᱟ ᱠᱤ ᱠᱚᱭ ᱵᱷᱤ ᱟᱹᱫᱤᱵᱟᱹᱥᱤ ᱨᱮᱭᱟᱜ ᱡᱟᱹᱢᱤᱱ ᱜᱮᱨ ᱟᱹᱫᱤᱵᱟᱹᱥᱤ ᱴᱷᱮᱱ ᱵᱟᱝ ᱪᱟᱞᱟᱣ ᱫᱟᱲᱮᱭᱟᱜᱼᱟ, ᱵᱟᱝ ᱪᱟᱞᱟᱣ ᱫᱟᱲᱮᱭᱟᱜᱼᱟ᱾ 46 ᱨᱮᱭᱟᱜ ᱠᱷᱚᱭ ᱢᱮᱱ ᱮᱫᱟ, ᱠᱚᱭ ᱵᱷᱤ ᱡᱟᱦᱟᱸᱭ ᱫᱚᱞᱤᱛ ᱦᱮᱱᱟᱜ ᱠᱚᱣᱟ, ᱟᱨ ᱯᱞᱟᱥ 1950 ᱨᱮ ᱡᱟᱦᱟᱸᱭ ᱠᱚ ᱱᱳᱴᱤᱯᱷᱟᱭᱤᱰ ᱟᱠᱟᱱᱟ ᱯᱤᱪᱷᱲᱟ ᱣᱚᱨᱜ, ᱡᱟᱦᱟᱸᱴᱟᱜ ᱠᱩᱲᱵᱤ ᱦᱚᱸᱠᱚ ᱦᱤᱡᱩᱜ ᱠᱟᱱᱟ, 50ᱴᱟ ᱡᱟᱹᱛᱤ, ᱩᱱᱠᱩᱣᱟᱜ ᱡᱟᱹᱢᱤᱱ ᱫᱚ ᱚᱱᱟ ᱡᱤᱞᱟ ᱨᱮᱱ ᱩᱱᱠᱩ ᱡᱟᱹᱛᱤ ᱠᱚ ᱦᱟᱛᱟᱣ ᱫᱟᱲᱮᱭᱟᱜᱼᱟ᱾ ᱟᱫᱚ ᱠᱩᱲᱵᱤᱢ ᱠᱩᱞᱤ ᱠᱚᱣᱟ, ᱛᱮᱦᱮᱧ ᱠᱚ ᱢᱮᱱᱫᱟ ᱟᱹᱫᱤᱵᱟᱹᱥᱤ ᱞᱮ ᱵᱮᱱᱟᱜᱼᱟ, ᱛᱚᱵᱮ ᱟᱢᱟᱜ ᱧᱩᱛᱩᱢ 1908 ᱨᱮ ᱯᱤᱪᱷᱲᱟ ᱣᱚᱨᱜ ᱨᱮ ᱪᱤᱠᱟᱹᱛᱮ ᱥᱟᱢᱤᱞ ᱮᱱ ᱛᱟᱢᱟ? ᱟᱢᱮᱢ ᱢᱮᱱᱫᱟ ᱠᱤ ᱤᱧ ᱟᱹᱫᱤᱵᱟᱹᱥᱤᱧ ᱛᱟᱦᱮᱸ ᱠᱟᱱᱟ, ᱢᱮᱱ ᱮᱫᱟ ᱠᱚ᱾ ᱚᱠᱚᱭ ᱢᱮᱱᱫᱟ 1913 ᱨᱤᱧ ᱛᱟᱦᱮᱸ ᱠᱟᱱᱟ? 1932 ᱨᱤᱧ ᱛᱟᱦᱮᱸ ᱠᱟᱱᱟ, ᱚᱠᱚᱭ ᱢᱮᱱᱫᱟ 1921 ᱨᱤᱧ ᱛᱟᱦᱮᱸ ᱠᱟᱱᱟ᱾ ᱛᱚ ᱤᱧ ᱠᱩᱞᱤᱭᱮ ᱢᱮ, ᱱᱚᱣᱟ CMT act ᱠᱟᱹᱱᱩᱱ ᱞᱟᱹᱜᱩᱭᱮᱱᱟ, ᱟᱨ ᱡᱟᱦᱟᱸᱴᱟᱜ ᱱᱚᱭ ᱚᱱᱩᱥᱩᱪᱤ ᱨᱮ ᱥᱟᱱᱟᱢ ᱥᱟᱢᱤᱞ ᱟᱠᱟᱱ ᱛᱟᱵᱚᱱᱟ, ᱱᱚᱭ ᱚᱱᱩᱥᱩᱪᱤ ᱠᱟ ᱢᱚᱛᱞᱚᱵ ᱮᱥᱟ ᱠᱟᱹᱱᱩᱱ ᱡᱚ ᱥᱤᱨᱯ ᱟᱨ ᱥᱤᱨᱯ ᱵᱷᱟᱨᱚᱛ ᱨᱮᱭᱟᱜ ᱯᱟᱨᱞᱤᱭᱟᱢᱮᱱᱴ ᱮ ᱵᱚᱫᱞᱟᱣ ᱫᱟᱲᱮᱭᱟᱜᱼᱟ, ᱟᱨ ᱚᱠᱚᱭ ᱴᱷᱮᱱ ᱫᱟᱲᱮ ᱵᱟᱹᱱᱩᱜᱼᱟ, ᱚᱱᱟ ᱨᱮ ᱥᱟᱢᱤᱞ ᱟᱠᱟᱱ ᱛᱟᱵᱚᱱᱟ᱾ ᱛᱚᱵ ᱠᱩᱲᱵᱤ ᱡᱟᱵ ᱚᱱᱟ ᱥᱚᱢᱚᱭ ᱨᱮ 1908, 11 ᱱᱚᱵᱷᱮᱢᱵᱚᱨ 1908 ᱨᱮ ᱟᱢ ᱵᱮᱠᱣᱟᱨᱰ ᱠᱞᱟᱥ ᱨᱮ ᱦᱮᱱᱟᱜ ᱢᱮᱭᱟ, ᱛᱚ ᱚᱠᱟᱴᱟᱜ ᱢᱚᱪᱟ ᱛᱮᱢ ᱢᱮᱱ ᱮᱫᱟ, "ᱦᱳᱭ, ᱤᱧ ᱫᱚ ᱟᱹᱫᱤᱵᱟᱹᱥᱤ ᱦᱤᱱᱟᱹᱧᱟ"? ᱠᱟᱵᱷᱤ ᱵᱟᱝ ᱠᱚ ᱥᱟᱠᱥᱮᱥᱚᱜᱼᱟ᱾ ᱠᱤᱛᱟᱵ, ᱚᱱᱟ ᱠᱷᱟᱹᱛᱤᱨ ᱯᱟᱲᱦᱟᱣ ᱞᱮᱠᱷᱟ ᱵᱟᱹᱲᱤ ᱡᱚᱨᱩᱨᱤ ᱦᱮᱱᱟᱜ ᱛᱟᱵᱚᱱᱟ᱾ ᱱᱮᱛᱟ ᱠᱚᱦᱚᱸ ᱯᱟᱲᱦᱟᱣ ᱞᱮᱠᱷᱟ ᱠᱚᱜᱮ ᱵᱮᱱᱟᱣ ᱠᱚᱯᱮ, ᱵᱟᱝᱠᱷᱟᱱ ᱮᱠᱴ ᱵᱟᱝᱠᱷᱟᱱ ᱯᱷᱮᱠᱴ ᱪᱮᱫ ᱦᱚᱸ ᱵᱟᱝ ᱛᱟᱦᱮᱱᱟ᱾ ᱡᱩᱫᱤ ᱟᱯᱮᱭᱟᱜ ᱡᱟᱢᱤᱱ ᱡᱩᱫᱤ ᱡᱟᱦᱟᱸᱭ ᱠᱚ ᱠᱟᱵᱽᱡᱟ ᱟᱠᱟᱫ ᱛᱟᱯᱮᱭᱟ ᱫᱤᱠᱩ ᱯᱩᱥᱤ, ᱢᱮᱱᱠᱷᱟᱱ ᱰᱤᱥᱤ ᱠᱟᱱᱟᱭ ᱡᱟᱢᱤᱱ ᱨᱮᱱ ᱢᱟᱹᱞᱤᱠ ᱫᱚ, ᱠᱟᱹᱢᱤ ᱰᱤᱥᱤ, ᱰᱤᱯᱴᱤ ᱠᱟᱞᱮᱠᱴᱚᱨ, ᱩᱱᱤ ᱢᱮᱛᱟᱭ ᱢᱮ कि मेरा जमीन कब्जा किया गया है गैर आदिवासी के द्वारा। आप CMT act 1908 का धारा 71 का क के तहत मुझे कब्जा दिलाइए। 71 का क दिशा का पे, 71 का क के तहत मुझे कब्जा दिलाइए। और जो आदमी छल और कपट से कब्जा किया है, उसको 71 का ख के तहत दंडित कीजिए। ᱱᱚᱣᱟ ᱦᱚᱸ ᱫᱟᱲᱮ ᱮᱢ ᱟᱠᱟᱫ ᱵᱚᱱᱟᱭ᱾ ᱟᱨ ᱜᱚᱨ ᱦᱮᱱᱟᱜ, ᱩᱱᱤ 3 ᱥᱟᱞ ᱫᱷᱟᱹᱵᱤᱡ ᱡᱮᱞ ᱪᱟᱞᱟᱜᱼᱟ᱾ ᱩᱱᱤ 3 ᱥᱟᱞ ᱫᱷᱟᱹᱵᱤᱡ ᱡᱮᱞ ᱪᱟᱞᱟᱜᱼᱟ, 71 ᱠᱟ ᱜ ᱠᱮ ᱛᱚᱦᱚᱛ᱾ ᱛᱚ ᱱᱚᱣᱟ ᱠᱚ ᱠᱟᱹᱱᱩᱱ ᱫᱚ ᱵᱟᱵᱚᱱ ᱵᱟᱲᱟᱭᱮᱫᱟ, ᱚᱱᱟ ᱠᱷᱟᱹᱛᱤᱨ ᱛᱮ ᱡᱟᱭᱜᱟ ᱡᱟᱢᱤᱱ ᱵᱚᱱ ᱨᱮᱡ ᱪᱟᱵᱟ ᱦᱚᱪᱚᱜ ᱠᱟᱱᱟ ᱵᱚᱭᱦᱟ᱾ ᱵᱟᱹᱲᱤᱡ ᱫᱟᱭᱟ ᱜᱮ ᱧᱮᱞᱚᱜ ᱠᱟᱱᱟ, ᱜᱚᱴᱟ ᱡᱷᱟᱲᱠᱷᱚᱸᱰ ᱨᱮ ᱧᱮᱞᱮᱫ ᱵᱚᱱᱟ ᱪᱮᱫ ᱞᱮᱠᱟ ᱟᱵᱚᱣᱟᱜ ᱴᱨᱟᱭᱵᱟᱞ ᱨᱮᱭᱟᱜ ᱡᱟᱢᱤᱱ ᱨᱮᱡ ᱦᱚᱪᱚᱜ ᱠᱟᱱᱟ᱾ ᱟᱯᱮ ᱯᱮ ᱪᱟᱞᱟᱜ ᱠᱟᱱᱟ ᱵᱞᱚᱠ ᱵᱟᱨ ᱵᱟᱨ, ᱡᱟᱢᱤᱱ ᱱᱟᱯᱤ ᱠᱟᱨ ᱫᱚ, ᱟᱞᱚᱯᱮ ᱢᱮᱱᱟ, ᱥᱤᱫᱷᱮ ᱚᱞ ᱯᱮ, मुझे अपना खतियानी जमीन नापना है। किसके तहत? CMT के एक्ट का धारा 75 के तहत हर रैयत को नापने का अधिकार है सरकार के द्वारा। ᱮᱢᱟᱭ ᱯᱮ᱾ ᱠᱟᱵᱷᱤ ᱠᱟᱵᱷᱤ ᱠᱳᱨᱴ ᱨᱮ ᱟᱵᱚᱣᱟᱜ ᱪᱟᱞᱟᱜ ᱠᱟᱱ ᱛᱟᱵᱚᱱᱟ ᱠᱮᱥ, ᱟᱢ ᱰᱤᱥᱤ ᱠᱳᱨᱴ ᱨᱮᱢ ᱦᱟᱨᱟᱜ ᱠᱟᱱᱟ, ᱛᱩᱨᱟᱹᱱᱛ ᱡᱩᱰᱤᱥᱤᱭᱟᱞ ᱢᱮᱡᱤᱥᱴᱨᱮᱴ ᱴᱷᱮᱱ ᱟᱢ ᱮᱯᱞᱟᱭ ᱢᱮ, ᱟᱯᱤᱞ ᱢᱮ᱾ ᱦᱚᱲ ᱜᱮ ᱟᱵᱚ ᱢᱟᱨ ᱵᱚᱱ ᱡᱚᱢ ᱮᱫᱟ, ᱱᱚᱰᱮ ᱜᱮᱵᱚᱱ ᱨᱮᱡ ᱪᱷᱚ ᱠᱟᱱᱟ ᱡᱟᱢᱤᱱ ᱥᱮᱫᱟᱭ ᱠᱷᱚᱱ᱾ ᱱᱚᱣᱟ ᱴᱷᱮᱱ ᱜᱮ ᱪᱤᱠᱟᱹ 32 ᱫᱤᱱ ᱠᱮ ᱟᱱᱫᱟᱨ ᱨᱮ ᱟᱢ ᱫᱚ ᱡᱩᱰᱤᱥᱤᱭᱟᱞ ᱴᱷᱮᱱ ᱪᱟᱞᱟᱣ ᱦᱩᱭᱩᱜ ᱛᱟᱢᱟ᱾ ᱡᱟᱵ ᱨᱤᱡᱮᱠᱴᱚᱜ ᱛᱟᱢᱟ ᱰᱤᱥᱤ ᱠᱚᱢᱤᱥᱚᱱᱟᱨ ᱴᱷᱮᱱ, ᱛᱚ 32 ᱫᱤᱱ ᱠᱮ ᱟᱱᱫᱟᱨ ᱨᱮ ᱟᱢ ᱫᱚ ᱪᱟᱞᱟᱜ ᱦᱩᱭᱩᱜ ᱛᱟᱢᱟ ᱡᱩᱰᱤᱥᱤᱭᱟᱞ ᱴᱷᱮᱱ᱾ ᱟᱨ ᱦᱚᱲ ᱦᱚᱸ 32 ᱫᱤᱱ ᱨᱮᱫᱚ ᱟᱵᱚ ᱪᱮᱫ ᱵᱚᱱ ᱪᱤᱠᱟᱹᱭᱮᱫᱟ? ᱨᱮᱡᱟ ᱠᱩᱞᱤ ᱠᱟᱹᱢᱤ ᱵᱚᱱ ᱪᱟᱞᱟᱣ ᱱᱟᱦᱟᱞᱚᱜ ᱠᱟᱱᱟ, ᱤᱠᱟᱹ ᱠᱟᱜ ᱠᱟᱱᱟ ᱵᱚᱱ 2-3 ᱥᱟᱞ, ᱟᱨ ᱱᱚᱣᱟ ᱴᱷᱮᱱ ᱜᱮ ᱟᱵᱚ ᱠᱮᱥ ᱵᱚᱱ ᱦᱟᱨᱟᱜ ᱠᱟᱱᱟ ᱠᱳᱨᱴ ᱨᱮ 32 ᱫᱤᱱ ᱟᱱᱫᱟᱨ᱾ ᱚᱱᱟ ᱫᱷᱟᱨᱟ 216 ᱠᱟᱱᱟ᱾ ᱟᱨ ᱠᱳᱭ ᱵᱷᱤ ᱡᱟᱢᱤᱱ ᱡᱩᱫᱤ ᱠᱟᱵᱽᱡᱟ ᱟᱠᱟᱫ ᱠᱚ, ᱢᱮᱱᱠᱷᱟᱱ ᱚᱱᱟ ᱨᱮᱭᱟᱜ ᱦᱚᱸ ᱤᱭᱟᱹ ᱢᱮᱱᱟᱜᱼᱟ, 3 ᱥᱟᱞ, 3 ᱥᱟᱞ ᱠᱮ ᱟᱱᱫᱟᱨ ᱟᱢ ᱫᱚ ᱚᱱᱟ ᱫᱚ ᱟᱯᱤᱞ ᱦᱩᱭᱩᱜ ᱛᱟᱢᱟ ᱰᱤᱥᱤ ᱴᱷᱮᱱ, ᱤᱧᱟᱹᱜ ᱠᱟᱵᱽᱡᱟ ᱚᱠᱟᱨᱮ ᱱᱚᱝᱠᱟ ᱱᱚᱝᱠᱟ ᱣᱟᱯᱟᱥ ᱛᱤᱧ ᱢᱮ᱾ ᱛᱚ ᱦᱚᱸ ᱱᱚᱝᱠᱟ ᱟᱵᱚᱣᱟᱜ ᱡᱟᱭᱜᱟ ᱡᱟᱢᱤᱱ ᱨᱮᱭᱟᱜ ᱠᱟᱹᱱᱩᱱ ᱨᱮᱭᱟᱜ ᱦᱮᱱᱟᱜ ᱛᱟᱵᱚᱱᱟ᱾ ᱥᱚᱝᱵᱤᱫᱷᱟᱱ ᱫᱚ ᱵᱟᱹᱧ ᱨᱚᱲᱟ, ᱥᱚᱢᱚᱭ ᱟᱹᱰᱤ ᱦᱩᱭᱩᱜ ᱠᱟᱱᱟ, ᱵᱟᱝᱠᱷᱟᱱ ᱥᱚᱝᱵᱤᱫᱷᱟᱱ, ᱤᱧ ᱫᱚ ᱥᱚᱝᱵᱤᱫᱷᱟᱱ, ᱤᱧ ᱫᱚ ᱥᱤᱮᱱᱴᱤ ᱮᱠᱴ, ᱤᱧ ᱫᱚ ᱮᱥᱵᱤᱴᱤ ᱮᱠᱴ, ᱤᱧ ᱫᱚ ᱯᱮᱥᱟ ᱠᱟᱹᱱᱩᱱ, ᱤᱧ ᱫᱚ ᱵᱚᱱ ᱚᱫᱷᱤᱠᱟᱨ ᱠᱟᱹᱱᱩᱱ, ᱤᱧ ᱫᱚ ᱵᱷᱩᱢᱤ ᱚᱫᱷᱤᱜᱨᱚᱦᱚᱱ ᱠᱟᱹᱱᱩᱱ, ᱱᱚᱣᱟ ᱠᱚᱜᱮᱧ ᱯᱟᱲᱦᱟᱜ ᱠᱟᱱᱟ᱾ ᱤᱧᱡᱤᱱᱤᱭᱟᱨᱤᱝ ᱫᱚᱧ ᱯᱩᱨᱟᱹᱣ ᱠᱟᱜᱼᱟ, ᱟᱫᱚ ᱫᱚᱨᱠᱟᱨ ᱫᱚ ᱵᱟᱹᱱᱩᱜ ᱛᱤᱧᱟ ᱤᱧᱡᱤᱱᱤᱭᱟᱨ ᱠᱚ ᱯᱟᱲᱦᱟᱜ ᱨᱮᱭᱟᱜ ᱫᱚ᱾ ᱵᱤᱞᱰᱤᱝ ᱠᱚᱫᱚ ᱮᱭᱥᱮ ᱜᱤᱧ ᱛᱤᱸᱜᱩ ᱫᱟᱲᱮᱭᱟᱜ ᱠᱟᱱᱟ᱾ ᱛᱚ ᱟᱯᱮᱭᱟᱜ ᱛᱮ ᱞᱩᱜᱩ ᱵᱟᱵᱟ ᱟᱨ ᱢᱟᱨᱟᱝ ᱵᱩᱨᱩᱣᱟᱜ ᱟᱥᱤᱨᱵᱟᱫᱽ ᱛᱮ ᱟᱯᱮ ᱠᱚ ᱞᱟᱹᱜᱤᱫ ᱜᱮ, ᱫᱤᱥᱚᱢ ᱦᱚᱲ ᱞᱟᱹᱜᱤᱫ ᱜᱮ ᱤᱧ ᱫᱚ ᱠᱟᱹᱱᱩᱱᱤᱧ ᱯᱟᱲᱦᱟᱜ ᱠᱟᱱᱟ᱾ ᱛᱚ ᱠᱚᱭ ᱵᱷᱤ ᱡᱟᱹᱨᱩᱨᱟᱛ ᱯᱟᱲᱟᱜ ᱛᱟᱯᱮᱭᱟ, ᱤᱧ ᱫᱚ ᱞᱩᱜᱩ ᱵᱩᱨᱩ ᱜᱷᱟᱱᱴᱟ ᱵᱟᱲᱤ ᱨᱮ ᱣᱟᱴᱥᱮᱯ ᱜᱨᱩᱯ ᱨᱮ ᱮᱰᱢᱤᱱ ᱦᱚᱸ ᱠᱟᱹᱱᱟᱹᱧ᱾ ᱠᱤᱥᱤ ᱵᱷᱤ ᱛᱚᱨᱦ ᱨᱮᱭᱟᱜ ᱥᱟᱞᱟᱦᱠᱟᱨ ᱟᱯᱠᱳ ᱪᱟᱦᱤᱭᱮ, ᱡᱟᱹᱨᱩᱨᱟᱛ ᱦᱮᱱᱟᱜ ᱡᱟᱢᱤᱱ ᱨᱮᱭᱟᱜ, ᱛᱚ ᱟᱨ ᱠᱮ ᱥᱚᱨᱮᱱ ᱠᱟᱵᱷᱤ ᱵᱷᱤ ᱜᱟᱞᱢᱟᱨᱟᱣ ᱯᱮ, ᱤᱧᱟᱹᱜ ᱱᱟᱢᱵᱟᱨ ᱦᱮᱱᱟᱜ ᱛᱤᱧᱟ, ᱮᱰᱢᱤᱱ ᱠᱟᱹᱱᱟᱹᱧ᱾ ᱢᱟ ᱟᱯᱮ ᱠᱚ ᱥᱟᱱᱟᱢ ᱤᱧ ᱥᱮᱫ ᱠᱷᱚᱱ ᱫᱩᱞᱟᱹᱲ ᱡᱚᱦᱟᱨ, ᱡᱚᱦᱟᱨ᱾